ᱡᱷᱟᱲᱠᱷᱚᱸᱰ ᱯᱚᱱᱚᱛ ᱨᱮ ᱱᱤᱛ ᱵᱷᱟᱥᱟ ᱟᱨ ᱥᱟᱦᱤᱛᱭᱚ ᱱᱤᱛᱤ ᱵᱟᱵᱚᱫ ᱛᱮ ᱯᱟᱹᱴᱷᱩᱣᱟᱹ ᱠᱚᱣᱟᱜ ᱦᱩᱞᱥᱟᱹᱭ ᱫᱚ ᱛᱚᱸᱜᱮ ᱨᱮᱜᱮ ᱢᱮᱱᱟᱜ ᱟᱠᱟᱫᱟ᱾ ᱦᱚᱞᱟ ᱨᱟᱸᱪᱤ ᱨᱮ ᱟᱹᱫᱤᱵᱟᱹᱥᱤ ᱪᱷᱟᱛᱨᱚ ᱥᱚᱝᱜᱷᱚ ᱢᱤᱫ ᱢᱟᱨᱟᱝ ᱦᱩᱞᱥᱟᱹᱭ ᱠᱚ ᱵᱮᱨᱮᱫ ᱞᱮᱫᱟ᱾ ᱱᱚᱣᱟ ᱦᱩᱞᱥᱟᱹᱭ ᱨᱮ ᱩᱱᱠᱩ ᱠᱚᱣᱟᱜ ᱫᱟᱹᱵᱤ ᱫᱚ ᱛᱟᱦᱮᱸ ᱞᱮᱱᱟ ᱡᱮ ᱦᱮᱢᱚᱱᱛ ᱥᱚᱨᱠᱟᱨ ᱡᱟᱦᱟᱸ ᱵᱳᱠᱟᱨᱳ ᱟᱨ ᱫᱷᱟᱱᱵᱟᱫᱽ ᱨᱮ ᱢᱟᱜᱷᱟᱭ, ᱵᱷᱳᱡᱽᱯᱩᱨᱤ ᱟᱨ ᱚᱝᱜᱤᱠᱟ ᱵᱷᱟᱥᱟ ᱨᱤᱡᱤᱭᱚᱱᱟᱞ ᱞᱮᱝᱜᱩᱭᱮᱡᱽ ᱨᱮᱱᱟᱜ ᱥᱩᱪᱤ ᱨᱮᱠᱚ ᱥᱮᱞᱮᱫ ᱟᱠᱟᱫᱟ, ᱚᱱᱟ ᱠᱚ ᱚᱪᱚᱜ ᱢᱟᱭ ᱟᱨ ᱯᱚᱱᱚᱛ ᱨᱮ 1932 ᱠᱷᱟᱹᱛᱤᱭᱟᱱ ᱞᱮᱠᱟᱛᱮ ᱥᱟᱦᱤᱛᱭᱚ ᱱᱤᱛᱤ ᱠᱚ ᱞᱟᱹᱜᱩᱭ ᱢᱟ᱾ ᱵᱷᱟᱥᱟᱣᱟᱜ ᱰᱤᱢᱟᱱᱰ ᱟᱨ ᱵᱟᱦᱨᱤ ᱵᱷᱟᱥᱟ ᱵᱟᱝ ᱱᱚᱰᱮ ᱢᱟᱱᱭᱚᱛᱟᱭ ᱮᱢᱟ, ᱚᱱᱟ ᱠᱚ ᱵᱟᱝ ᱰᱤᱢᱟᱱᱰ ᱞᱟᱹᱜᱤᱫ ᱟᱹᱫᱤᱵᱟᱹᱥᱤ ᱪᱷᱟᱛᱨᱚ ᱥᱚᱝᱜᱷ ᱨᱮᱱ ᱠᱟᱹᱢᱤᱭᱟᱹ ᱠᱚ, ᱠᱚᱲᱟ ᱠᱚ ᱩᱰᱩᱠ ᱟᱠᱟᱱᱟ ᱟᱨ ᱨᱟᱸᱪᱤ ᱨᱮᱭᱟᱜ ᱱᱚᱣᱟ ᱟᱞᱵᱟᱨᱴ ᱮᱠᱠᱟ ᱪᱚᱠ ᱨᱮ ᱛᱮᱦᱮᱧ ᱱᱚᱣᱟ ᱯᱨᱚᱫᱚᱨᱥᱚᱱ ᱯᱮ ᱧᱮᱞ ᱛᱤᱭᱟᱹᱜ ᱮᱫᱟ᱾ ᱱᱚᱣᱟ ᱱᱚᱰᱮ ᱯᱟᱲᱦᱟᱜ ᱠᱟᱱ ᱠᱚᱲᱟ ᱠᱩᱲᱤ ᱥᱟᱱᱟᱢ ᱠᱚ ᱩᱰᱩᱠ ᱠᱟᱱᱟ ᱦᱚᱨ ᱨᱮ, ᱱᱚᱰᱮ ᱱᱚᱣᱟ ᱪᱚᱠ ᱨᱮᱠᱚ ᱡᱟᱨᱣᱟ ᱟᱠᱟᱱᱟ᱾ ᱡᱮᱢᱚᱱ ᱥᱚᱨᱠᱟᱨ ᱚᱠᱟ ᱵᱷᱳᱡᱽᱯᱩᱨᱤ, ᱢᱟᱜᱷᱤ, ᱚᱝᱜᱤᱠᱟ, ᱱᱚᱣᱟ ᱠᱚ ᱵᱷᱟᱥᱟ, ᱵᱟᱝᱜᱟᱞᱤ, ᱩᱲᱤᱭᱟ, ᱱᱚᱣᱟ ᱠᱚ ᱪᱷᱮᱛᱨᱤᱭᱚ ᱵᱷᱟᱥᱟ ᱱᱚᱰᱮ ᱵᱟᱝ ᱞᱟᱹᱜᱩ ᱟᱨ ᱱᱚᱣᱟ ᱵᱚᱫᱚᱞ ᱱᱚᱰᱮᱱᱟᱜ ᱡᱚᱱᱡᱟᱛᱤ ᱵᱷᱟᱥᱟ, ᱟᱹᱫᱤᱵᱟᱹᱥᱤ ᱵᱷᱟᱥᱟ ᱱᱚᱰᱮ ᱞᱟᱹᱜᱩ, ᱱᱚᱣᱟ ᱠᱚ ᱨᱮᱭᱟᱜ ᱢᱮᱱ ᱡᱚᱝ ᱟᱨ ᱠᱚᱭ ᱱᱩᱠᱩᱣᱟᱜ ᱢᱮᱱᱟᱜᱼᱟ᱾ ᱠᱚᱲᱟ ᱠᱚ ᱢᱮᱱᱟᱜ ᱠᱚᱣᱟ, ᱫᱮᱞᱟᱧ ᱜᱟᱞᱢᱟᱨᱟᱣ ᱠᱚᱣᱟ᱾ ᱪᱮᱫ ᱠᱚᱯᱮ ᱠᱷᱚᱡᱚᱜ ᱠᱟᱱᱟ, ᱢᱮᱱ ᱡᱚᱝ ᱠᱟᱱᱟ ᱱᱩᱭ ᱥᱚᱨᱠᱟᱨ ᱴᱷᱮᱱ? ᱟᱞᱮ ᱥᱚᱨᱠᱟᱨ ᱥᱟᱞᱟᱜ ᱱᱚᱣᱟ ᱜᱮ ᱢᱮᱱ ᱦᱮᱱᱟᱜ ᱛᱟᱞᱮᱭᱟ, ᱡᱟᱦᱟᱸ ᱥᱩᱨ ᱫᱤᱱ ᱱᱚᱜᱼᱚᱭ ᱵᱚ ᱧᱮᱞᱮᱫ ᱜᱮᱭᱟ, ᱵᱳᱠᱟᱨᱳ ᱟᱨ ᱫᱷᱟᱱᱵᱟᱫᱽ ᱨᱮ ᱵᱷᱳᱡᱽᱯᱩᱨᱤ, ᱢᱟᱜᱷᱤ, ᱚᱝᱜᱤᱠᱟ ᱠᱚᱠᱚ ᱞᱟᱹᱜᱩᱭᱮᱫᱟ᱾ ᱛᱚ, ᱱᱚᱣᱟ ᱫᱚ ᱢᱤᱫᱴᱮᱡ ᱠᱷᱚᱡᱽ ᱠᱟᱱᱟ, ᱚᱸᱰᱮ ᱠᱚ ᱞᱟᱹᱜᱩᱭᱮᱫᱟ᱾ ᱛᱮᱦᱮᱧ ᱦᱤᱡᱩᱜ ᱫᱤᱱ ᱦᱩᱭ ᱫᱟᱲᱮᱭᱟᱜᱼᱟ ᱮᱴᱟᱜ ᱨᱟᱡᱽ, ᱮᱴᱟᱜ ᱡᱤᱞᱟᱹ ᱠᱚᱨᱮ ᱦᱚᱸᱠᱚ ᱞᱟᱹᱜᱩᱭᱟ᱾ ᱛᱚ, ᱱᱚᱝᱠᱟ ᱱᱚᱝᱠᱟᱛᱮ ᱡᱷᱟᱲᱠᱷᱚᱸᱰ ᱨᱮᱢᱟ ᱱᱩᱠᱩ ᱢᱟ ᱟᱠᱚᱣᱟᱜ ᱡᱟᱸᱜᱟ ᱠᱚ ᱯᱟᱥᱱᱟᱣ ᱮᱫᱟ᱾ ᱛᱚ, ᱱᱚᱣᱟ ᱫᱚ ᱵᱮᱥ ᱫᱚ ᱵᱟᱝ ᱦᱩᱭᱩᱜ ᱠᱟᱱᱟ, ᱪᱮᱫᱟᱜ ᱥᱮ ᱟᱵᱚ ᱱᱚᱰᱮ ᱱᱚᱴᱤ ᱞᱮᱝᱜᱩᱭᱮᱡᱽ ᱨᱮᱱᱟᱜ ᱯᱟᱲᱦᱟᱣ ᱦᱩᱭᱩᱜ ᱠᱟᱱᱟ᱾ ᱟᱨ ᱱᱚᱣᱟ ᱱᱚᱴᱤ ᱞᱮᱝᱜᱩᱭᱮᱡᱽ ᱨᱮᱱᱟᱜ ᱮᱠᱡᱟᱢ ᱱᱚᱣᱟ ᱵᱟᱨᱮᱛᱮ ᱦᱩᱭᱩᱜ ᱠᱷᱟᱱ ᱫᱚ ᱱᱚᱣᱟ ᱵᱟᱲᱟᱭ ᱜᱮᱭᱟ, ᱟᱨ ᱵᱟᱲᱟᱭ ᱜᱮᱭᱟ ᱵᱚᱱ ᱱᱚᱣᱟ ᱡᱷᱟᱲᱠᱷᱚᱸᱰ ᱫᱚ ᱱᱤᱱᱟᱹᱜ ᱟᱵᱚᱣᱟᱜ ᱱᱚᱣᱟ ᱱᱚᱴᱟ ᱪᱷᱮᱛᱨᱤᱭᱚ ᱵᱷᱟᱥᱟ ᱟᱨ ᱡᱚᱱᱡᱟᱛᱤ ᱵᱷᱟᱥᱟ ᱦᱮᱱᱟᱜ᱾ ᱱᱚᱣᱟ ᱠᱷᱚᱱ ᱵᱟᱹᱲᱛᱤ ᱡᱩᱫᱤ ᱦᱤᱡᱩᱜ ᱠᱟᱱᱟ, ᱛᱚ ᱱᱚᱣᱟ ᱫᱚ ᱵᱟᱦᱨᱮ ᱨᱮᱱᱟᱜ ᱠᱟᱱᱟ᱾ ᱟᱨ ᱱᱚᱣᱟ ᱡᱟᱦᱟᱸ ᱧᱮᱞᱮᱫᱼᱟ ᱵᱚ ᱚᱝᱜᱤᱠᱟ, ᱵᱷᱳᱡᱽᱯᱩᱨᱤ, ᱱᱚᱣᱟ ᱠᱚᱫᱚ ᱱᱩᱠᱩ ᱫᱚ ᱛᱤᱥ ᱠᱚ ᱰᱤᱥᱯᱞᱮᱥ ᱠᱟᱱᱟ? ᱱᱚᱣᱟ ᱡᱷᱟᱲᱠᱷᱚᱸᱰ ᱨᱮ ᱡᱟᱦᱟᱸ ᱠᱚᱨᱮ ᱜᱮ ᱯᱷᱮᱠᱴᱨᱤ ᱵᱟᱹᱭᱴᱷᱟᱹᱣᱮᱱ, ᱡᱟᱦᱟᱸ ᱠᱚ ᱮᱢᱟᱱ ᱠᱚᱨᱮ ᱜᱮ, ᱱᱩᱠᱩ ᱫᱚ ᱠᱷᱟᱥ ᱠᱟᱛᱮ ᱢᱤᱫ ᱵᱟᱨ ᱦᱮᱱᱟᱜ ᱠᱚᱨᱮ ᱦᱚᱸ ᱥᱟᱦᱟᱨ ᱵᱟᱡᱟᱨ ᱛᱟᱞᱟ ᱨᱮᱜᱮ ᱛᱚ ᱦᱮᱱᱟᱜ ᱠᱚᱣᱟ᱾ ᱟᱨ ᱚᱸᱰᱮ ᱫᱚ ᱟᱵᱚ ᱦᱚᱲᱟᱜ ᱦᱟᱥᱟ ᱜᱮ ᱰᱤᱥᱯᱞᱮᱥ ᱠᱟᱱᱟ᱾ ᱟᱨ ᱱᱚᱣᱟ ᱰᱤᱥᱯᱞᱮᱥ, ᱟᱨ ᱚᱸᱰᱮ ᱠᱚ ᱦᱮᱡ ᱟᱠᱟᱱᱟ, ᱩᱱᱠᱩ ᱠᱚ ᱨᱚᱲ ᱮᱫᱟ ᱢᱤᱫ ᱵᱟᱨ, ᱵᱟᱠᱚ ᱨᱚᱲ ᱮᱫᱟ ᱚᱱᱠᱟ ᱫᱚ ᱵᱟᱝ ᱠᱟᱱᱟ, ᱨᱚᱲᱮᱫ ᱜᱮᱭᱟ ᱠᱚ, ᱞᱮᱠᱤᱱ ᱩᱱᱠᱩ ᱵᱟᱦᱨᱮ ᱠᱷᱚᱱ ᱦᱮᱡ ᱠᱟᱛᱮ ᱠᱚ ᱨᱚᱲ ᱮᱫᱟ ᱛᱚ᱾ ᱛᱚ ᱩᱱᱠᱩ ᱡᱩᱫᱤ ᱱᱚᱣᱟ ᱥᱚᱨᱠᱟᱨᱤ ᱢᱟᱱᱭᱚᱛᱟᱭ ᱧᱟᱢᱟ ᱠᱟᱹᱱᱩᱱᱤ ᱨᱩᱯ ᱛᱮ, ᱛᱚ ᱱᱚᱣᱟ ᱢᱟ ᱟᱹᱰᱤ ᱠᱮᱴᱮᱡᱚᱜ ᱛᱟᱠᱚᱣᱟ ᱱᱩᱠᱩ ᱢᱟ᱾ ᱛᱚ ᱯᱷᱤᱨ ᱟᱵᱚᱣᱟᱜ ᱫᱚ ᱚᱠᱟᱜᱼᱟ? ᱨᱟᱡᱽᱱᱤᱛᱤ ᱨᱮ ᱚᱛᱤᱠᱨᱚᱢᱚᱱ ᱦᱩᱭᱱᱟ, ᱱᱤᱛ ᱵᱷᱟᱥᱟ ᱨᱮ ᱚᱛᱤᱠᱨᱚᱢᱚᱱ ᱦᱩᱭᱩᱜ ᱠᱟᱱᱟ, ᱱᱚᱝᱠᱟ ᱯᱟᱥᱮᱡ ᱱᱩᱠᱩᱣᱟᱜ ᱢᱮᱱ ᱡᱚᱝ ᱠᱟᱱᱟ᱾ ᱪᱮᱫ ᱞᱮᱠᱟ ᱥᱤᱪᱩᱭᱮᱥᱚᱱ ᱮᱢ ᱧᱮᱞ ᱮᱫᱟ? ᱱᱩᱭ ᱥᱚᱨᱠᱟᱨ ᱴᱷᱮᱱ ᱱᱚᱝᱠᱟ ᱟᱥ 32 ᱨᱮᱭᱟᱜ ᱠᱚ ᱫᱚᱦᱚ ᱟᱠᱟᱫ ᱛᱟᱦᱮᱱᱟ, ᱚᱱᱟ ᱟᱥ ᱦᱚᱸ ᱯᱩᱨᱟᱹᱜ ᱞᱮᱠᱟ ᱧᱮᱞᱚᱜ ᱠᱟᱱᱟ? ᱥᱚᱨᱠᱟᱨ ᱴᱷᱮᱱ ᱟᱞᱮ ᱢᱟᱝ ᱢᱮᱱᱟᱜ ᱛᱟᱞᱮᱭᱟ ᱡᱮ ᱩᱱᱤ ᱯᱩᱨᱟᱹ ᱡᱟᱹᱨᱩᱲ ᱠᱟᱱ ᱛᱟᱭᱟ, ᱪᱮᱫᱟᱜ ᱡᱮ ᱩᱱᱤᱭᱟᱜ ᱤᱞᱮᱠᱥᱚᱱ ᱞᱟᱦᱟᱨᱮ ᱚᱠᱟ ᱢᱮᱱ ᱢᱚᱴᱳ ᱛᱟᱦᱮᱸ ᱠᱟᱱ ᱛᱟᱭᱟ ᱵᱚᱞᱮ 1932 ᱞᱟᱹᱜᱩ ᱦᱩᱭᱩᱜᱼᱟ ᱡᱷᱟᱲᱠᱷᱚᱸᱰ ᱨᱮ᱾ ᱟᱜᱟᱨ ᱱᱤᱭᱟᱹ ᱱᱤᱛᱤ ᱵᱟᱝ ᱞᱟᱹᱜᱩ ᱠᱷᱟᱡ ᱱᱚᱰᱮᱱ ᱠᱚ ᱢᱩᱞ ᱱᱤᱣᱟᱥᱤ ᱚᱠᱟ ᱢᱮᱱᱟᱜ ᱠᱚ ᱛᱷᱟᱨᱰ ᱟᱨ ᱯᱷᱳᱨᱛᱷ ᱜᱨᱮᱰ ᱱᱚᱠᱨᱤ ᱞᱟᱹᱜᱤᱫ ᱟᱹᱰᱤ ᱯᱨᱚᱵᱞᱮᱢ ᱯᱟᱲᱟᱣ ᱠᱚᱣᱟ᱾ ᱚᱱᱟ ᱤᱭᱟᱹᱛᱮ ᱱᱚᱰᱮᱱ ᱠᱚ ᱱᱤᱣᱟᱥᱤ ᱞᱟᱹᱜᱤᱫ ᱠᱷᱟᱥ ᱠᱟᱨ ᱱᱚᱰᱮ 1932 ᱠᱷᱟᱛᱤᱭᱟᱱ ᱞᱟᱹᱜᱩ ᱜᱮᱭᱟ᱾ ᱟᱨ ᱚᱠᱟ ᱪᱷᱮᱛᱨᱤᱭᱚ ᱵᱷᱟᱥᱟ ᱨᱮᱱᱟᱜ ᱚᱠᱟ ᱵᱤᱵᱟᱫ ᱯᱷᱟᱭᱞᱟᱣ ᱠᱟᱱ ᱵᱷᱳᱡᱽᱯᱩᱨᱤ, ᱟᱝᱜᱤᱠᱟ, ᱢᱟᱜᱷᱤ, ᱱᱚᱣᱟ ᱫᱚ ᱵᱟᱝ ᱪᱟᱞᱟᱜᱼᱟ ᱡᱷᱟᱲᱠᱷᱚᱸᱰ ᱨᱮ᱾ ᱪᱮᱫᱟᱜ ᱡᱮ ᱟᱫᱟᱨ ᱥᱴᱮᱴ ᱨᱮ ᱟᱞᱟᱜᱽ ᱟᱞᱟᱜᱽ ᱟᱯᱱᱟ ᱤᱭᱟᱹ ᱵᱷᱟᱥᱟ ᱦᱩᱭᱩᱜ ᱡᱟᱹᱨᱩᱲ ᱠᱟᱱᱟ᱾ ᱡᱮᱭᱥᱮ ᱱᱚᱰᱮ ᱱᱚᱴᱤ ᱵᱷᱟᱥᱟ ᱨᱮᱱᱟᱜ ᱯᱟᱲᱦᱟᱭ ᱦᱩᱭᱩᱜ ᱠᱟᱱᱟ, ᱚᱱᱟᱛᱮ ᱱᱚᱴᱤ ᱟᱱᱫᱟᱨ ᱜᱮ ᱱᱚᱰᱮ ᱵᱷᱟᱥᱟ ᱢᱟᱱᱭᱚᱛᱟ ᱮᱢ ᱡᱟᱹᱨᱩᱲ ᱠᱟᱱᱟ᱾ ᱟᱜᱟᱨ ᱵᱟᱦᱨᱤ ᱵᱷᱟᱥᱟ ᱱᱚᱰᱮ ᱥᱟᱢᱤᱞᱮᱫ ᱠᱟᱱ ᱠᱷᱟᱱ ᱱᱤᱭᱟᱹ ᱫᱚ ᱢᱤᱫᱴᱟᱝ ᱥᱚᱰᱭᱚᱱᱛᱨᱚ ᱠᱟᱱᱟ᱾ ᱱᱚᱰᱮ ᱵᱟᱦᱨᱤ ᱵᱷᱟᱥᱟ ᱵᱚᱞᱮ, ᱦᱳᱭ, ᱚᱱᱟ ᱤᱭᱟᱹᱛᱮ ᱟᱜᱟᱨ ᱟᱫᱟᱨ ᱵᱷᱟᱥᱟ ᱱᱚᱰᱮ ᱯᱨᱟᱛᱷᱚᱢᱤᱠᱛᱟ ᱠᱚ ᱮᱢ ᱠᱷᱟᱱ ᱱᱚᱰᱮᱱᱟᱜ ᱵᱷᱟᱥᱟ ᱦᱚᱸ ᱟᱫᱟᱨ ᱥᱴᱮᱴ ᱨᱮ ᱯᱨᱟᱛᱷᱚᱢᱤᱠᱛᱟ ᱧᱟᱢ ᱞᱮᱠ ᱠᱟᱱᱟ᱾ ᱟᱨ ᱱᱤᱭᱟᱹ ᱞᱮᱠᱟᱨᱮ ᱟᱞᱮ ᱱᱚᱰᱮ ᱟᱹᱰᱤ ᱠᱚᱥᱴᱚ ᱞᱮ ᱟᱹᱭᱠᱟᱹᱣ ᱮᱫᱟ ᱡᱮ ᱵᱚᱞᱮ ᱵᱟᱦᱨᱤ ᱵᱷᱟᱥᱟ ᱠᱚ ᱥᱟᱢᱤᱞ ᱮᱫᱟ, ᱚᱱᱟᱛᱮ ᱟᱞᱮ ᱟᱹᱰᱤ ᱞᱮ ᱵᱤᱨᱳᱫᱷ ᱮᱫᱟ᱾ ᱱᱤᱛ ᱢᱟ ᱥᱴᱟᱨᱴᱤᱝ ᱠᱟᱱᱟ, ᱟᱜᱟᱨ ᱱᱤᱭᱟᱹ ᱥᱚᱨᱠᱟᱨ ᱵᱟᱭ ᱢᱟᱱᱟᱣ ᱠᱷᱟᱡ ᱱᱚᱝᱠᱟᱱ ᱥᱤᱢᱯᱚᱞ ᱤᱭᱟᱹᱛᱮ ᱵᱤᱨᱳᱫᱷ ᱯᱨᱚᱫᱚᱨᱥᱚᱱ ᱛᱮ ᱱᱤᱭᱟᱹ ᱯᱩᱨᱟᱹ ᱡᱷᱟᱲᱠᱷᱚᱸᱰ ᱨᱮ ᱱᱤᱭᱟᱹ ᱨᱮᱱᱟᱜ ᱟᱱᱫᱳᱞᱚᱱ ᱪᱟᱞᱟᱜᱼᱟ, ᱯᱩᱨᱟᱹ ᱡᱳᱨᱫᱟᱨ ᱟᱱᱫᱳᱞᱚᱱ ᱪᱟᱞᱟᱜ ᱠᱟᱱᱟ᱾ ᱱᱤᱭᱟᱹ ᱡᱷᱟᱲᱠᱷᱚᱸᱰ ᱫᱚ ᱪᱷᱳᱴᱟ ᱢᱳᱴᱟ ᱤᱭᱟᱹ ᱛᱮᱫᱚ ᱵᱟᱝ ᱧᱟᱢ ᱠᱟᱱᱟ, ᱟᱹᱰᱤ ᱢᱟᱨᱟᱝ ᱵᱚᱞᱤᱫᱟᱱ ᱨᱮᱱᱟᱜ ᱥᱚᱨᱩᱯ ᱤᱭᱟᱹᱛᱮ ᱡᱷᱟᱲᱠᱷᱚᱸᱰ ᱞᱮ ᱧᱟᱢ ᱠᱟᱫᱟ᱾ ᱚᱱᱟ ᱤᱭᱟᱹᱛᱮ ᱥᱚᱨᱠᱟᱨ ᱴᱷᱮᱱ ᱞᱮ ᱢᱟᱝ ᱮᱫᱟ ᱡᱮ ᱱᱤᱛᱚᱜ 1932 ᱨᱮᱱᱟᱜ ᱠᱷᱟᱛᱤᱭᱟᱱ ᱞᱟᱹᱜᱩ ᱟᱨ ᱚᱠᱟ ᱟᱫᱟᱨ ᱵᱷᱟᱥᱟ ᱠᱟᱱᱟ ᱵᱷᱳᱡᱽᱯᱩᱨᱤ, ᱢᱟᱜᱷᱤ ᱟᱨ ᱟᱝᱜᱤᱠᱟ, ᱱᱚᱣᱟ ᱫᱚ ᱵᱟᱝ ᱪᱟᱞᱟᱜᱼᱟ, ᱱᱚᱣᱟ ᱫᱚ ᱣᱟᱯᱟᱥ ᱮ ᱦᱟᱛᱟᱣᱟ᱾ ᱟᱹᱰᱤ ᱵᱮᱥ ᱱᱩᱠᱩ ᱯᱟᱹᱴᱷᱩᱣᱟᱹ ᱠᱚᱣᱟᱜ ᱢᱮᱱ ᱡᱚᱝ ᱠᱟᱱᱟ ᱡᱮ ᱟᱜᱟᱨ ᱮᱴᱟᱜ ᱨᱟᱡᱽ ᱨᱮᱱ ᱵᱷᱟᱥᱟ ᱱᱚᱰᱮ ᱠᱚ ᱟᱹᱜᱩᱭᱮᱫ ᱠᱟᱱ ᱠᱷᱟᱱ, ᱢᱟᱱᱭᱚᱛᱟ ᱠᱚ ᱮᱢᱟ ᱠᱚ ᱠᱟᱱ ᱠᱷᱟᱱ, ᱛᱚᱵᱮ ᱱᱚᱰᱮᱱ ᱠᱚ ᱵᱷᱟᱥᱟ ᱦᱚᱸ ᱮᱴᱟᱜ ᱥᱴᱮᱴ ᱨᱮ, ᱮᱴᱟᱜ ᱥᱚᱨᱠᱟᱨ, ᱨᱟᱡᱽ ᱨᱮᱭᱟᱜ ᱥᱚᱨᱠᱟᱨ ᱨᱮᱦᱚᱸ ᱢᱟᱱᱭᱚᱛᱟ ᱮᱢᱚᱜ ᱨᱮᱭᱟᱜ ᱫᱚᱨᱠᱟᱨ ᱠᱟᱱᱟ᱾ ᱱᱚᱣᱟ ᱵᱷᱟᱥᱟ ᱵᱤᱵᱟᱫ ᱨᱮᱭᱟᱜ ᱟᱱᱫᱳᱞᱚᱱ ᱱᱤᱛ ᱫᱚ ᱨᱟᱡᱽᱫᱷᱟᱱᱤ ᱨᱟᱸᱪᱤ ᱦᱚᱸ ᱦᱮᱡ ᱥᱮᱴᱮᱨ ᱮᱱᱟ ᱟᱨ ᱱᱚᱣᱟ ᱤᱭᱟᱹ ᱛᱮᱜᱮ ᱱᱚᱰᱮ ᱱᱩᱱᱟᱹᱜ ᱜᱤᱫᱽᱨᱟᱹ ᱠᱚᱠᱚ ᱩᱰᱩᱠ ᱟᱠᱟᱱᱟ ᱥᱚᱲᱚᱠ ᱨᱮ᱾ ᱟᱨ ᱱᱩᱠᱩᱣᱟᱜ ᱮᱠᱮᱱ ᱵᱷᱟᱥᱟ ᱨᱮᱭᱟᱜ ᱰᱤᱢᱟᱱᱰ ᱫᱚ ᱵᱟᱝ ᱠᱟᱱᱟ, ᱵᱚᱞᱠᱤ ᱵᱮᱠᱞᱚᱜ ᱨᱮᱭᱟᱜ ᱱᱤᱭᱩᱠᱛᱤ ᱦᱚᱸ ᱟᱨ ᱚᱠᱟ ᱡᱷᱟᱲᱠᱷᱚᱸᱰ ᱨᱟᱡᱽ ᱨᱮ ᱱᱚᱠᱨᱤ ᱵᱷᱮᱠᱮᱱᱥᱤ ᱠᱚ ᱢᱮᱱᱟᱜ, ᱚᱱᱟ ᱨᱮᱦᱚᱸ ᱱᱩᱠᱩ ᱠᱚᱣᱟᱜ ᱱᱤᱭᱩᱠᱛᱤ ᱦᱩᱭᱩᱜ, ᱱᱚᱣᱟ ᱰᱤᱢᱟᱱᱰ ᱞᱟᱹᱜᱤᱫ ᱛᱮᱠᱚ ᱩᱰᱩᱠ ᱠᱟᱱᱟ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾